ᱥᱚᱨᱠᱟᱨ ᱯᱟᱥᱴᱟ ᱠᱷᱚᱱ ᱨᱮᱸᱜᱮᱡ ᱨᱟᱵᱟᱝ ᱦᱚᱲ ᱞᱟᱹᱜᱤᱫ ᱟᱭᱢᱟ ᱜᱟᱱ ᱡᱳᱡᱚᱱᱟᱭ ᱵᱮᱱᱟᱣ ᱟᱠᱟᱫᱼᱟ᱾ ᱢᱮᱱᱠᱷᱟᱱ ᱢᱟᱱᱮ ᱜᱤᱫᱽᱨᱟᱹ ᱡᱟᱱᱟᱢᱚᱜ ᱠᱷᱚᱱ ᱜᱩᱡᱩᱜ ᱫᱷᱟᱹᱨᱤᱡ ᱟᱭᱢᱟ ᱜᱟᱱ ᱡᱳᱡᱚᱱᱟ ᱳᱰᱤᱥᱟ ᱥᱚᱨᱠᱟᱨ ᱪᱮ ᱱᱚᱵᱤᱱ ᱥᱚᱨᱠᱟᱨᱮ ᱵᱮᱱᱟᱣ ᱟᱠᱟᱫᱼᱟ᱾ ᱢᱮᱱᱠᱷᱟᱱ ᱚᱱᱟ ᱡᱳᱡᱚᱱᱟ ᱠᱚ ᱱᱩᱠᱩ ᱡᱟᱦᱟᱸ ᱦᱚᱲ ᱴᱷᱮᱱ, ᱯᱨᱚᱠᱨᱤᱛ ᱦᱤᱛᱟᱫᱷᱤᱠᱟᱨᱤ ᱴᱷᱮᱱ ᱵᱟᱝ ᱥᱮᱴᱮᱨᱚᱜ ᱠᱟᱱᱟ᱾ ᱚᱱᱟ ᱨᱮᱭᱟᱜ ᱩᱫᱟᱦᱚᱨᱚᱱ ᱱᱚᱜᱼᱚᱭ ᱤᱧ ᱯᱟᱹᱪᱷᱞᱟᱹ ᱨᱮ ᱡᱟᱦᱟᱸ ᱯᱮ ᱧᱮᱞᱮᱫᱼᱟ ᱪᱤᱛᱟᱹᱨ, ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱨᱚᱧᱡᱤᱭᱟᱹ ᱵᱚᱱᱚᱛ ᱯᱟᱴᱵᱤᱞ ᱯᱚᱧᱪᱟᱭᱮᱛ ᱨᱮᱭᱟᱜ 11 ᱱᱚᱢᱵᱚᱨ ᱣᱟᱨᱰ ᱴᱟᱝᱜᱽᱨᱩᱥᱟᱹᱭ᱾ ᱟᱨ ᱱᱚᱣᱟ ᱴᱟᱝᱜᱽᱨᱩᱥᱟᱹᱭ ᱨᱮᱜᱮ ᱨᱟᱹᱯᱩᱫ ᱛᱮ ᱚᱵᱚᱥᱛᱟ ᱪᱟᱵᱟ ᱟᱠᱟᱱᱟ᱾ ᱟᱨ ᱡᱟᱦᱟᱸ ᱠᱟᱸᱛ ᱯᱮ ᱧᱮᱞᱮᱜᱼᱟ, ᱜᱩᱲᱦᱟᱹ ᱠᱟᱸᱛ ᱥᱟᱞᱟᱜ ᱢᱮᱱᱟᱜᱼᱟ, ᱱᱤᱛ ᱫᱷᱟᱹᱨᱤᱡ ᱛᱮ ᱵᱮᱥ ᱠᱟᱸᱛ ᱵᱟᱝ ᱠᱚ ᱵᱮᱱᱟᱣ ᱟᱠᱟᱫᱼᱟ᱾ ᱟᱨ ᱫᱟᱜ ᱡᱚᱨᱚᱜ ᱠᱟᱱᱛᱮ ᱚᱲᱟᱜ ᱪᱚᱴ ᱨᱮ ᱯᱚᱞᱤᱛᱷᱤᱱ ᱠᱚ ᱞᱟᱜᱟᱣ ᱟᱠᱟᱫᱼᱟ᱾ ᱟᱨ ᱱᱚᱣᱟ ᱫᱚ ᱚᱱᱠᱟ ᱯᱩᱨᱟᱹ ᱩᱠᱩ ᱪᱮ ᱩᱯᱟᱱᱛᱚ ᱮᱞᱟᱠᱟ ᱪᱮ ᱚᱠᱟ ᱵᱤᱨ ᱜᱟᱡᱟᱲ ᱨᱮᱦᱚᱸ ᱵᱟᱹᱱᱩᱜᱼᱟ, ᱯᱩᱨᱟᱹ ᱴᱷᱟᱹᱠᱩᱨᱢᱩᱲᱟᱹ ᱠᱚᱨᱚᱧᱡᱤᱭᱟᱹ ᱨᱮᱭᱟᱜ ᱦᱚᱨ ᱫᱷᱟᱨᱮ ᱨᱮ᱾ ᱠᱮᱢᱨᱟ ᱯᱟᱨᱥᱚᱱ ᱤᱧ ᱫᱮᱠᱷᱟᱣ ᱟᱢᱟ, ᱩᱫᱩᱜ ᱥᱚᱫᱚᱨᱟᱢ ᱚᱠᱟ ᱨᱮ ᱢᱮᱱᱟᱜᱼᱟ᱾ ᱡᱩᱫᱤ ᱢᱮᱱ ᱨᱳᱰ ᱠᱷᱚᱱ ᱢᱤᱫ ᱦᱚᱲᱮ ᱠᱚᱭᱚᱜᱟ, ᱮᱱᱠᱷᱟᱱ ᱱᱚᱣᱟ ᱚᱲᱟᱜ ᱟᱡᱟᱜ ᱱᱚᱡᱚᱨ ᱨᱮ ᱯᱩᱨᱟᱹ ᱧᱮᱞᱚᱜᱼᱟ᱾ ᱪᱤᱠᱟᱹᱛᱮ ᱯᱚᱞᱤᱛᱷᱤᱱ ᱪᱚᱴ ᱨᱮ ᱢᱮᱱᱟᱜᱼᱟ, ᱚᱱᱟ ᱠᱚ ᱧᱮᱞ ᱧᱟᱢ ᱠᱷᱟᱱ ᱱᱤᱦᱟᱹᱛᱤ ᱠᱚ ᱵᱟᱰᱟᱭ ᱫᱟᱲᱮᱭᱟᱜᱼᱟ ᱱᱚᱣᱟ ᱥᱩᱨ ᱨᱮᱱ ᱪᱮ ᱱᱚᱰᱮ ᱱᱚᱝᱠᱟᱱ ᱚᱵᱚᱥᱛᱟ ᱨᱮ ᱢᱮᱱᱟᱜ ᱠᱚᱣᱟ᱾ ᱟᱨ ᱱᱚᱣᱟ ᱦᱚᱨ ᱛᱮᱜᱮ ᱫᱤᱱ ᱦᱤᱞᱳᱜ ᱱᱚᱰᱮᱱᱤᱡ ᱡᱟᱦᱟᱸᱭ ᱵᱤᱫᱷᱟᱭᱤᱠᱟ ᱱᱤᱛᱚᱜ ᱢᱮᱱᱟᱭ ᱢᱚᱦᱤᱞᱟ ᱥᱤᱥᱩ ᱵᱤᱠᱟᱥ ᱢᱚᱱᱛᱨᱤ ᱵᱟᱥᱚᱱᱛᱤ ᱦᱮᱢᱵᱨᱚᱢ, ᱱᱚᱣᱟ ᱦᱚᱨ ᱛᱮᱜᱮ ᱫᱤᱱ ᱦᱤᱞᱳᱜ ᱵᱷᱩᱵᱚᱱᱮᱥᱚᱨ ᱨᱮ ᱦᱤᱡᱩᱜ ᱥᱮᱱᱚᱜ ᱠᱟᱱᱟ᱾ ᱟᱡᱟᱜ ᱢᱮᱫ ᱨᱮ ᱱᱤᱛ ᱫᱷᱟᱹᱨᱤᱡ ᱱᱚᱣᱟ ᱚᱲᱟᱜ ᱪᱮᱫ ᱞᱮᱠᱟᱨᱮ ᱵᱟᱝ ᱵᱟᱰᱟᱭ ᱟᱠᱟᱱ, ᱵᱟᱝ ᱵᱟᱡᱟᱣ ᱟᱠᱟᱱᱟ᱾ ᱟᱨ ᱱᱚᱣᱟ ᱯᱚᱧᱪᱟᱭᱮᱛ, ᱡᱟᱦᱟᱸ ᱯᱟᱴᱵᱤᱞ ᱯᱚᱧᱪᱟᱭᱮᱛ ᱨᱤᱱᱤᱡ ᱥᱚᱨᱯᱚᱧᱪ ᱦᱚᱸ ᱱᱚᱣᱟ ᱦᱚᱨ ᱛᱮᱜᱮ ᱫᱤᱱ ᱦᱤᱞᱳᱜ ᱵᱞᱚᱠ, ᱠᱚᱨᱚᱧᱡᱤᱭᱟᱹ ᱵᱞᱚᱠ ᱮ ᱦᱤᱡᱩᱜ ᱥᱮᱱᱚᱜ ᱠᱟᱱᱟ, ᱩᱱᱤᱭᱟᱜ ᱢᱮᱫ ᱨᱮᱦᱚᱸ ᱱᱤᱛ ᱫᱷᱟᱹᱨᱤᱡ ᱟᱹᱣᱨᱤ ᱵᱟᱡᱟᱣᱟ᱾ ᱡᱩᱫᱤ ᱱᱚᱣᱟ ᱵᱷᱤᱰᱤᱭᱳ ᱟᱹᱵᱤᱱ ᱴᱷᱮᱱ ᱥᱮᱴᱮᱨᱚᱜ ᱠᱟᱱᱟ, ᱮᱱᱠᱷᱟᱱ ᱟᱹᱵᱤᱱ ᱠᱩᱨᱩᱢᱩᱴᱩᱭ ᱵᱤᱱ ᱚᱠᱟ ᱞᱮᱠᱟᱛᱮ ᱱᱩᱭ ᱪᱟᱢᱯᱤᱭᱟ ᱡᱟᱦᱟᱸᱭ ᱚᱲᱟᱜ ᱮ ᱧᱟᱢᱟ᱾ ᱪᱤᱠᱟᱛᱮ? ᱵᱟᱥᱚᱱᱛᱤ ᱦᱮᱢᱵᱨᱚᱢ, ᱟᱢ ᱢᱚᱱᱫᱤᱨ ᱠᱚ ᱞᱟᱹᱜᱤᱫ ᱫᱚ ᱟᱢᱟᱜ ᱮᱢᱟᱨᱡᱮᱱᱥᱤ ᱯᱷᱟᱱᱰ ᱠᱷᱚᱱ 5 ᱞᱟᱠᱷ ᱴᱟᱠᱟᱢ ᱮᱢ ᱫᱟᱲᱮᱭᱟᱜ ᱠᱟᱱᱟ, ᱠᱤᱱᱛᱩ ᱱᱚᱝᱠᱟ ᱨᱮᱸᱜᱮᱡ ᱚᱨᱮᱡ ᱦᱚᱲ ᱡᱩᱫᱤᱢ ᱧᱮᱞᱮᱫ ᱠᱚᱣᱟ, ᱟᱯᱮ ᱡᱟᱹᱛᱤ, ᱟᱯᱮ ᱜᱟᱛᱟᱠ ᱨᱮᱱ ᱦᱚᱲ ᱠᱟᱱᱟᱭ, ᱡᱩᱫᱤ ᱱᱩᱠᱩ ᱯᱨᱚᱛᱤ ᱟᱢᱟᱜ ᱫᱟᱭᱟ ᱫᱚᱨᱚᱫ ᱢᱮᱱᱟᱜᱼᱟ, ᱮᱱᱠᱷᱟᱱ ᱱᱚᱣᱟ ᱵᱷᱤᱰᱤᱭᱳ ᱥᱮᱴᱮᱨ ᱥᱟᱶ ᱛᱮᱜᱮ ᱟᱢ ᱱᱩᱠᱩᱣᱟᱜ ᱚᱲᱟᱜ ᱞᱟᱹᱜᱤᱫ ᱮᱢ ᱵᱮᱵᱚᱥᱛᱷᱟᱭᱟ᱾ ᱛᱚᱵᱮ ᱱᱩᱠᱩ ᱚᱲᱟᱜ ᱦᱚᱲ ᱥᱟᱞᱟᱜ ᱤᱧ ᱨᱚᱯᱚᱲᱚᱜ ᱠᱟᱱ ᱛᱟᱦᱮᱸᱱ, ᱚᱱᱠᱟ ᱡᱮᱦᱮᱛᱩ ᱠᱮᱢᱨᱟ ᱯᱷᱨᱮᱱᱰᱞᱤ ᱵᱟᱹᱱᱩᱜ ᱠᱚᱣᱟ, ᱠᱮᱢᱨᱟ ᱥᱟᱢᱱᱟ ᱨᱮ ᱚᱱᱠᱟ ᱴᱷᱤᱠ ᱥᱮ ᱵᱟᱝ ᱠᱚ ᱞᱟᱹᱭ ᱫᱟᱲᱮᱭᱟᱜ ᱠᱟᱱᱟ ᱟᱠᱚᱣᱟᱜ ᱵᱮᱫᱚᱱᱟ ᱪᱮ ᱟᱠᱚᱣᱟᱜ ᱫᱩᱠ᱾ ᱚᱱᱟᱛᱮ ᱱᱟᱥᱮ ᱱᱟᱥᱮ ᱡᱷᱚᱞᱚᱠ ᱵᱚᱱ ᱧᱮᱞᱟ ᱚᱲᱟᱜ ᱦᱚᱲ ᱪᱮᱫ ᱠᱚ ᱢᱮᱱ ᱟᱠᱟᱫᱼᱟ᱾ ᱛᱚᱵᱮ ᱱᱚᱝᱠᱟᱱᱟᱜ ᱪᱤᱛᱟᱹᱨ ᱟᱭᱢᱟ ᱜᱟᱱ ᱡᱟᱭᱜᱟ ᱨᱮ ᱧᱮᱞ ᱧᱟᱢᱚᱜᱼᱟ᱾ ᱚᱱᱟ ᱠᱚ ᱧᱮᱞ ᱞᱟᱹᱜᱤᱫ ᱛᱮ ᱟᱹᱫᱤᱢ ᱱᱤᱭᱩᱡᱽ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱥᱟᱞᱟᱜ ᱡᱚᱲᱟᱣ ᱨᱮᱜᱮ ᱛᱟᱦᱮᱱ ᱯᱮ᱾ ᱢᱟ ᱛᱚᱵᱮ ᱛᱮᱦᱮᱧᱟᱜ ᱱᱚᱣᱟ ᱜᱨᱟᱣᱩᱱᱰ ᱡᱤᱨᱳ ᱠᱷᱚᱱ ᱠᱮᱢᱨᱟᱢᱮᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱵᱟᱥᱚᱱᱛᱤ ᱪᱟᱢᱯᱤᱭᱟ᱾ ᱟᱹᱛᱩ ᱫᱚ? ᱴᱟᱝᱜᱽᱨᱩᱥᱟᱹᱭ᱾ ᱯᱚᱧᱪᱟᱭᱮᱛ ᱛᱟᱯᱮ? ᱯᱟᱴᱵᱤᱞ᱾ ᱟᱪᱪᱷᱟ, ᱱᱤᱱ ᱚᱵᱚᱥᱛᱷᱟ ᱨᱮ ᱢᱮᱱᱟᱜ ᱯᱮ ᱫᱚ, ᱥᱚᱨᱠᱟᱨ ᱯᱟᱦᱴᱟ ᱚᱲᱟᱜ ᱠᱚ ᱵᱟᱯᱮ ᱧᱟᱢ ᱟᱠᱟᱫᱟ? ᱚᱱᱠᱟ ᱜᱮ᱾ ᱱᱤᱱ ᱤᱫᱤ ᱠᱟᱛᱮ ᱥᱚᱨᱯᱚᱧᱪ, ᱯᱚᱧᱪᱟᱭᱮᱛ ᱯᱮ ᱡᱟᱱᱟᱣ ᱞᱮᱫᱟ, ᱟᱞᱮᱭᱟᱜ ᱨᱟᱹᱯᱩᱫ ᱟᱠᱟᱱᱟ, ᱵᱟᱭ ᱮᱢ ᱠᱮᱫᱟ? ᱡᱟᱱᱟᱣ ᱫᱚᱠᱚ ᱡᱟᱱᱟᱣ ᱞᱮᱫ ᱜᱮᱭᱟ᱾ ᱤᱱᱟᱹᱛᱮ ᱱᱟᱢᱮᱭᱟ ᱯᱮ, ᱱᱟᱢᱮᱭᱟ ᱠᱚ ᱢᱮᱱᱮ ᱠᱚ, ᱤᱱᱟᱹ ᱛᱮᱫᱚ ᱵᱚᱱᱫ ᱩᱛᱟᱹᱨᱮᱱᱟ᱾ ᱟᱵᱮᱱ ᱚᱲᱟᱜ ᱦᱚᱲ ᱫᱚ ᱪᱤᱞᱤ ᱧᱩᱛᱩᱢ? ᱞᱚᱝᱠᱮ ᱪᱟᱢᱯᱤᱭᱟ᱾ ᱚᱠᱟ ᱮᱞᱟᱠᱟ? ᱯᱟᱨᱴᱤ ᱯᱮ ᱠᱤᱱ ᱥᱮᱱ ᱟᱠᱟᱱᱟ᱾ ᱛᱤᱱᱟᱹᱜ ᱮᱢ ᱠᱟᱡᱤᱭᱟ ᱥᱚᱨᱠᱟᱨ ᱠᱮ? ᱡᱚᱫᱤ ᱤᱱᱫᱤᱨᱟ ᱟᱵᱟᱥ ᱟᱠᱚ ᱮᱢᱟᱞᱮ ᱨᱮᱫᱚ ᱵᱟᱝ ᱱᱚᱞᱮ ᱫᱮᱱᱰᱚ᱾ ᱮᱱ ᱠᱚᱨᱮ ᱞᱮ ᱛᱟᱦᱮᱱᱟ᱾ ᱨᱟᱵᱟᱝ ᱜᱮᱭᱟᱞᱮ, ᱯᱚᱭᱥᱟ ᱚᱠᱟᱞᱮ ᱤᱭᱟᱹ ᱫᱟᱲᱮᱭᱟᱜ ᱛᱟᱦᱮᱱᱟ, ᱯᱟᱨᱴᱤ ᱵᱟᱥᱟ ᱥᱟᱱᱟ ᱠᱟᱱᱟ ᱱᱚᱛᱮ, ᱩᱣᱟᱜ ᱠᱚ ᱚᱠᱟᱞᱮ ᱵᱟᱭ ᱫᱟᱹᱭ ᱛᱟᱦᱮᱱᱟ᱾ ᱪᱮᱫᱟᱜ ᱟᱵᱤᱱᱟᱜ ᱧᱩᱛᱩᱢ ᱫᱚ ᱪᱮᱫ? ᱢᱤᱛᱟ ᱪᱟᱢᱯᱤᱭᱟ, 11 ᱱᱚᱢᱵᱚᱨ ᱣᱟᱨᱰ ᱨᱮᱱ ᱣᱟᱨᱰ ᱢᱮᱢᱵᱚᱨ, ᱯᱚᱧᱪᱟᱭᱮᱛ ᱦᱚᱸ ᱵᱟᱭᱱᱟ ᱯᱟᱴᱵᱤᱞ᱾ ᱛᱚ ᱱᱤᱠᱩ ᱟᱠᱚ ᱚᱲᱟᱜ ᱫᱩᱣᱟᱹᱨ ᱠᱚ ᱵᱟᱹᱱᱩᱜᱼᱟ᱾ ᱛᱟᱯᱚᱨᱮ 2018 ᱨᱮᱢᱟ ᱠᱟᱠᱚ ᱯᱚᱠᱟᱣ ᱞᱮᱫᱟ᱾ ᱛᱚ ᱱᱮᱱ ᱯᱷᱮᱡᱽ, ᱥᱮᱠᱮᱱᱰ ᱯᱷᱮᱡᱽ ᱨᱮ ᱟᱠᱚ ᱪᱮᱫ ᱞᱟᱹᱜᱤᱫ ᱠᱚ ᱱᱟᱢᱮ, ᱤᱱᱟᱹ ᱡᱚᱠᱷᱚᱱ ᱟᱹᱞᱤᱧ ᱥᱚᱨᱯᱚᱧᱪ ᱞᱚᱜ ᱞᱤᱧ ᱡᱳᱜᱟᱡᱳᱜᱽ ᱱᱚᱜᱼᱚᱭ ᱟᱸᱰᱚ᱾ ᱪᱮᱥᱴᱟᱭᱟ ᱵᱮᱱ ᱱᱩᱠᱩ ᱟᱠᱚ ᱱᱟᱢᱮ ᱢᱟ᱾ ᱪᱮᱥᱴᱟᱭᱟᱞᱤᱧ ᱟᱸᱰᱚ, ᱟᱠᱚ ᱠᱚ ᱪᱮᱥᱴᱟ ᱞᱤᱧ ᱡᱟᱹᱨᱤ ᱨᱚᱠᱷᱤ ᱦᱩᱭ ᱟᱸᱰᱚ᱾